ᱮ ᱜᱚ, ᱪᱮᱫ ᱱᱚᱝᱠᱟ ᱫᱚᱢ ᱩᱭᱦᱟᱹᱨᱚᱜ ᱠᱟᱱᱟ? ᱟᱹᱰᱤ ᱨᱟᱹᱥᱠᱟᱹ ᱠᱷᱚᱵᱚᱨ, ᱵᱩᱡᱷᱟᱹᱣ᱾ ᱨᱟᱹᱥᱠᱟᱹ ᱠᱷᱚᱵᱚᱨ ᱢᱮᱱᱫᱚ ᱚᱱᱮ ᱡᱮ ᱵᱟᱹᱠᱤ ᱯᱩᱭᱥᱟᱹ ᱵᱟᱝ ᱛᱟᱦᱮᱸ ᱠᱟᱱᱟ 500 ᱴᱟᱠᱟ, ᱦᱩᱲᱩ ᱟᱹᱠᱷᱨᱤᱧ, ᱚᱱᱟ ᱩᱱᱤ ᱢᱟᱹᱞᱤᱠᱮ ᱮᱢᱟᱫᱤᱧᱟ, ᱵᱩᱡᱷᱟᱹᱣ᱾ ᱮᱢᱟᱫᱤᱧᱟᱭ ᱚᱱᱟ 500 ᱴᱟᱠᱟ ᱠᱚ ᱟᱹᱜᱩ ᱠᱟᱛᱮ ᱤᱧ ᱦᱮᱡ ᱟᱠᱟᱱᱟ᱾ ᱟᱨ ᱱᱤᱭᱟᱹ ᱢᱟᱲᱟᱝ ᱨᱮᱢᱟ ᱚᱱᱮ 5000 ᱞᱟᱝ ᱟᱹᱠᱷᱨᱤᱧ ᱞᱮᱜᱼᱟ᱾ ᱦᱳᱭ᱾ ᱚᱱᱟ ᱦᱮᱱᱟᱜ ᱜᱮᱭᱟ ᱥᱮ? ᱦᱚᱸ, ᱢᱮᱱᱟᱜ ᱜᱮᱭᱟ᱾ ᱛᱮᱦᱮᱧ ᱵᱟᱠᱷᱟᱡ ᱫᱷᱤᱱᱟᱹᱝ ᱤᱧ ᱥᱮᱱᱚᱜᱼᱟ, ᱢᱤᱫᱴᱮᱡ ᱟᱹᱰᱤ ᱜᱟᱱ ᱞᱚᱞᱚ ᱵᱩᱡᱷᱟᱹᱜ ᱠᱟᱱ ᱫᱚ, ᱢᱤᱫᱴᱮᱡ ᱯᱟᱝᱠᱷᱟᱧ ᱟᱹᱜᱩ ᱟᱞᱟᱝᱟ᱾ ᱯᱷᱮᱱ, ᱯᱷᱮᱱ᱾ ᱯᱷᱮᱱ ᱮᱢ ᱟᱹᱜᱩᱭᱟ? ᱦᱮᱸ? ᱮ ᱜᱚ, ᱯᱷᱮᱱ ᱢᱟᱢ ᱟᱹᱜᱩ ᱢᱟᱢ ᱟᱹᱜᱩᱭᱟ᱾ ᱦᱮᱸ᱾ ᱚᱲᱟᱜ ᱥᱮᱱ ᱠᱷᱚᱱᱟᱜ ᱠᱚ ᱯᱷᱳᱱ ᱞᱮᱜᱼᱟ᱾ ᱚᱲᱟᱜ ᱢᱮᱱᱫᱚ ᱤᱧᱟᱹᱜ ᱱᱟᱹᱭᱦᱟᱹᱨ? ᱦᱳᱭ᱾ ᱦᱮᱸ᱾ ᱟᱫᱚ ᱠᱚ ᱞᱟᱹᱭᱮᱫ ᱛᱟᱦᱮᱸᱫ ᱮᱴᱠᱮᱴᱚᱬᱮᱜ ᱠᱟᱱ ᱛᱟᱦᱮᱸᱫ ᱟᱭᱳ ᱜᱮ᱾ ᱟᱭᱳ ᱮᱴᱠᱮᱴᱚᱬᱮᱜ ᱠᱟᱱᱟ? ᱦᱮᱸ᱾ ᱯᱩᱭᱥᱟᱹ ᱵᱷᱮᱡᱟᱭ ᱞᱟᱹᱭᱮᱫ ᱛᱟᱦᱮᱸᱫᱚᱜᱼᱟ᱾ ᱯᱩᱭᱥᱟᱹ ᱵᱷᱮᱡᱟ? ᱦᱳᱭ᱾ ᱛᱤᱱᱟᱹᱜ ᱜᱟᱱ? ᱚᱱᱟ 5000 ᱜᱟᱱ ᱜᱮ ᱞᱟᱹᱭᱮᱫ ᱛᱟᱦᱮᱸᱫᱚᱜᱼᱟ᱾ 5000 ᱜᱟᱱ? ᱦᱮᱸ᱾ ᱛᱤᱥᱚᱜ ᱮ ᱞᱟᱹᱭᱮᱫ ᱛᱟᱦᱮᱸᱫ? ᱛᱤᱥ ᱫᱚᱨᱠᱟᱨ? ᱛᱮᱦᱮᱧ ᱜᱮ ᱫᱚᱨᱠᱟᱨ, ᱟᱹᱰᱤ ᱮᱴᱠᱮᱴᱚᱬᱮ ᱨᱮ ᱟᱹᱰᱤ ᱮᱴᱠᱮᱴᱚᱬᱮ᱾ ᱥᱤᱨᱤᱭᱟᱥ ᱠᱮᱥ? ᱦᱳᱭ᱾ ᱛᱮᱦᱮᱧ ᱜᱮ ᱪᱟᱞᱟᱣ ᱦᱩᱭᱩᱜᱼᱟ᱾ ᱟᱫᱚ ᱯᱷᱮᱱ ᱫᱚ ᱵᱟᱞᱟᱝ ᱠᱤᱨᱤᱧᱟ ᱛᱚ? ᱯᱷᱮᱱ ᱫᱚ ᱚᱱᱟ ᱫᱚ ᱡᱟᱦᱟᱸ ᱛᱤᱥ ᱞᱟᱝ ᱠᱤᱨᱤᱧ ᱫᱟᱲᱮᱭᱟᱜ ᱜᱮᱭᱟ᱾ ᱟᱭᱳ ᱮᱴᱠᱮᱴᱚᱬᱮ ᱟᱠᱟᱱᱟ᱾ ᱟᱫᱚ ᱚᱠᱛᱚ ᱠᱚᱦᱚᱸ, ᱟᱫᱚ ᱱᱤᱛ ᱫᱚ ᱵᱚᱥ ᱠᱚ ᱧᱟᱢᱚᱜᱼᱟ ᱥᱮ ᱵᱟᱝᱟ? ᱮᱜᱳ, ᱚᱸᱰᱮ ᱵᱚᱥ ᱥᱴᱮᱱᱰ ᱫᱷᱟᱹᱨᱤᱡ ᱫᱚ ᱧᱟᱢᱚᱜ ᱜᱮᱭᱟ, ᱟᱞᱮᱭᱟᱜ ᱵᱚᱥ ᱥᱴᱮᱱᱰ ᱫᱷᱟᱹᱨᱤᱡ ᱫᱚ᱾ ᱦᱳᱭ, ᱵᱟᱲᱟᱭ ᱠᱮᱫ? ᱦᱳᱭ᱾ ᱤᱱᱟᱹ ᱯᱚᱨᱮ ᱛᱟᱲᱟᱢ ᱢᱮ᱾ ᱚᱸᱰᱮ ᱠᱷᱚᱡ ᱫᱚᱧ ᱛᱟᱲᱟᱢᱟ᱾ ᱦᱳᱭ᱾ ᱚᱱᱟ ᱥᱚᱲᱚᱠ, ᱚᱱᱟ ᱯᱚᱞᱚ ᱪᱮᱛᱟᱱ ᱪᱮᱛᱟᱱ ᱛᱮ ᱵᱟ? ᱦᱳᱭ, ᱦᱳᱭ᱾ ᱯᱚᱞᱚ ᱪᱮᱛᱟᱱ ᱪᱮᱛᱟᱱ ᱛᱤᱧ ᱛᱟᱲᱟᱢᱟ ᱵᱟ? ᱴᱷᱤᱠ ᱜᱮᱭᱟ᱾ ᱤᱧ ᱪᱟᱞᱟᱣ ᱩᱛᱟᱹᱨᱚᱜᱼᱟ ᱥᱮ ᱪᱮᱫ? ᱦᱳᱭ ᱜᱚ, ᱪᱟᱞᱟᱣ ᱩᱛᱟᱹᱨᱚᱜ ᱢᱮ᱾ ᱫᱟᱹᱛᱟᱹᱱᱤ ᱦᱚᱸ ᱵᱟᱹᱧ ᱫᱟᱹᱛᱟᱹᱱᱤ ᱟᱠᱟᱱᱟ᱾ ᱚᱱᱛᱮ ᱨᱮ ᱦᱟᱸᱜ ᱡᱚᱢ ᱜᱚᱫ ᱢᱮ᱾ ᱴᱷᱤᱠ ᱜᱮᱭᱟ, ᱧᱮᱞ ᱦᱩᱭᱩᱜᱼᱟ᱾ ᱴᱷᱤᱠ ᱜᱮᱭᱟ, ᱴᱷᱤᱠ ᱜᱮᱭᱟ᱾ ᱦᱚᱸ, ᱵᱮᱜᱽ ᱠᱚ ᱚᱰᱚᱠ ᱩᱛᱟᱹᱨᱟᱹᱧ ᱢᱮ, ᱟᱫᱚ ᱮᱴᱠᱮᱴᱚᱬᱮ ᱥᱤᱨᱤᱭᱟᱥ ᱠᱟᱛᱷᱟ ᱥᱮ, ᱪᱟᱞᱟᱣ ᱛᱮᱜᱮ ᱦᱩᱭᱩᱜᱼᱟ᱾ ᱦᱚᱥᱯᱤᱴᱟᱞ ᱠᱚᱨᱮ ᱯᱟᱞᱮ ᱨᱩᱣᱟᱹ ᱦᱟᱹᱥᱩ ᱠᱚ ᱦᱩᱭ ᱠᱚᱜᱼᱟ᱾ ᱦᱳᱭ, ᱢᱟᱲᱟᱝ ᱫᱷᱟᱣ ᱚᱵᱚᱥᱥᱳᱭ ᱟᱞᱟᱝ ᱮᱴᱠᱮᱴᱚᱬᱮ ᱡᱚᱠᱷᱚᱱ ᱦᱚᱸ 2000 ᱴᱟᱠᱟ ᱟᱭᱳᱭ ᱮᱢ ᱞᱮᱜᱼᱟ, ᱚᱱᱟ ᱫᱚᱧ ᱵᱩᱡᱷᱟᱹᱣ ᱫᱟᱲᱮᱭᱟᱜ ᱠᱟᱱ ᱜᱮᱭᱟ᱾ ᱱᱤᱭᱟᱹ ᱫᱷᱟᱣ ᱡᱩᱫᱤ ᱵᱟᱞᱟᱝ ᱮᱢᱟᱭᱟ, ᱩᱱᱤ ᱟᱨᱦᱚᱸᱭ ᱟᱹᱲᱤᱥᱚᱜᱼᱟ᱾ ᱫᱮ, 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 ᱟᱹᱜᱩᱭ ᱢᱮ᱾ ᱞᱩᱜᱽᱲᱤ ᱞᱟᱯᱚ ᱠᱚ ᱜᱮ ᱡᱤᱱᱤᱥ ᱚᱸᱰᱮ ᱦᱟᱸᱜ ᱪᱟᱞᱟᱜ ᱠᱷᱟᱱ ᱠᱚ ᱵᱟᱥᱟ ᱦᱚᱪᱚᱭᱤᱧᱟ ᱠᱚ ᱦᱟᱸᱜ, ᱵᱩᱡᱷᱟᱹᱣ᱾ ᱦᱳᱭ, ᱢᱤᱫ ᱫᱤᱱ ᱜᱟᱱ ᱫᱚ ᱵᱟᱥᱟ ᱦᱤᱡᱩᱜ ᱢᱮᱥᱮ᱾ ᱦᱳᱭ᱾ ᱯᱩᱭᱥᱟᱹ ᱠᱚᱢ ᱥᱟᱢᱵᱟᱣ ᱠᱟᱜᱼᱟ? ᱦᱮᱸ, ᱯᱩᱭᱥᱟᱹ ᱠᱚᱧ ᱥᱟᱢᱵᱟᱣ᱾ ᱴᱷᱤᱠ ᱟᱪᱷᱮ, ᱤᱧ ᱪᱟᱞᱟᱣ ᱩᱛᱟᱹᱨᱚᱜ ᱠᱟᱱᱟ᱾ ᱦᱮᱸ? ᱟᱪᱪᱷᱟ, ᱢᱟ ᱛᱚᱵᱮ᱾ Oh no! ᱵᱟᱯ ᱨᱮ, ᱟᱹᱰᱤ ᱡᱳᱨ ᱞᱟᱸᱜᱟᱧ ᱵᱩᱡᱷᱟᱹᱣ ᱞᱮᱜᱼᱟ᱾ ᱵᱷᱟᱹᱜᱤ ᱱᱚᱜᱼᱚᱭ ᱱᱚᱣᱟ ᱯᱤᱨᱟᱠ ᱤᱧ ᱧᱮᱞ ᱧᱟᱢ, ᱯᱤᱨᱟᱠ ᱥᱮ ᱪᱮᱫ ᱠᱚ ᱢᱮᱛᱟᱜᱼᱟ, ᱤᱭᱟᱹ, ᱯᱟᱨᱠ, ᱯᱟᱨᱠ ᱠᱚ ᱢᱮᱛᱟᱜᱼᱟ, ᱦᱳᱭ᱾ ᱯᱟᱨᱠ ᱤᱧ ᱧᱮᱞ ᱧᱟᱢ ᱠᱮᱫ ᱛᱤᱧ ᱵᱚᱞᱚ ᱦᱮᱡ ᱮᱱᱟ᱾ ᱡᱟᱹᱦᱩ, ᱱᱚᱜᱼᱚᱭ ᱱᱚᱣᱟ ᱪᱟᱛᱚᱢ ᱞᱮᱠᱟᱱᱟᱜ ᱟᱹᱰᱤ ᱢᱟᱨᱟᱝ ᱪᱮᱫ ᱫᱟᱨᱮ ᱠᱟᱱᱟ ᱥᱮ ᱪᱮᱫ ᱠᱟᱱᱟ, ᱱᱚᱰᱮᱧ ᱩᱢᱩᱞ ᱮᱱᱟ ᱠᱟᱹᱴᱤᱡ, ᱱᱤᱛ ᱟᱨᱟᱢᱤᱧ ᱵᱩᱡᱷᱟᱹᱣ ᱠᱮᱜᱼᱟ᱾ ᱱᱚᱰᱮ ᱠᱟᱹᱴᱤᱡ ᱤᱧ ᱫᱩᱲᱩᱵ ᱡᱤᱨᱟᱹᱣ ᱧᱚᱜᱚᱜᱼᱟ ᱵᱷᱟᱹᱜᱤ ᱧᱚᱜ, ᱟᱨ ᱵᱟᱠᱷᱟᱡ ᱫᱚᱧ ᱜᱩᱲᱫᱟᱹᱣ ᱡᱤᱨᱟᱹᱣ ᱧᱚᱜᱚᱜᱼᱟ᱾ ᱤᱱᱟᱹ ᱛᱟᱭᱚᱢᱤᱧ ᱥᱮᱱᱚᱜᱼᱟ ᱱᱟᱹᱭᱦᱟᱹᱨ ᱛᱮᱫᱚ᱾ ᱱᱤᱛ ᱨᱮᱫᱚ ᱵᱟᱹᱧ ᱥᱮᱱᱚᱜᱼᱟ, ᱠᱟᱹᱴᱤᱡ ᱤᱧ ᱡᱤᱨᱟᱹᱣ ᱧᱚᱜ ᱞᱮᱱ ᱜᱮ᱾ ᱳ, ᱦᱟᱯᱮ, ᱱᱚᱜᱼᱚᱭ ᱱᱚᱛᱮ ᱨᱮᱜᱮ ᱵᱟᱠᱷᱟᱡ ᱤᱧ ᱜᱩᱲᱫᱟᱹᱣ ᱧᱚᱜᱚᱜᱼᱟ᱾ ᱥᱟᱞᱟ, ᱛᱮᱦᱮᱧᱟᱜ ᱵᱮᱯᱟᱨ ᱜᱮ ᱛᱟᱞᱟᱝ ᱰᱟᱣᱩᱱ ᱩᱛᱟᱹᱨ ᱮᱱᱟ᱾ ᱢᱤᱫᱴᱟᱝ ᱜᱟᱱ ᱦᱚᱸ ᱠᱟᱥᱴᱚᱢᱟᱨ ᱦᱚᱸ ᱵᱟᱠᱚ ᱧᱮᱞᱚᱜ ᱠᱟᱱ ᱫᱚ ᱢᱟᱥᱮ᱾ ᱚᱱᱟ ᱠᱟᱛᱷᱟᱧ ᱪᱤᱱᱛᱟᱹᱭᱮᱫ ᱠᱷᱟᱱ ᱤᱧ ᱢᱟ ᱵᱚᱦᱚᱜ ᱠᱷᱚᱱ ᱠᱷᱟᱹᱞᱤ ᱩᱵ ᱠᱚ ᱨᱟᱪᱟ ᱚᱰᱚᱠ ᱜᱮ ᱥᱟᱱᱟᱧ ᱠᱟᱱᱟ, ᱵᱩᱡᱷᱟᱹᱣᱮᱫ ᱟᱢ? ᱭᱟ, ᱱᱩᱱ ᱢᱟᱨᱟᱝ ᱯᱟᱨᱠ ᱨᱮ, ᱱᱩᱱ ᱢᱟᱨᱟᱝ ᱯᱟᱨᱠ ᱨᱮ ᱢᱤᱫᱴᱟᱝ ᱜᱟᱱ ᱨᱮᱦᱚᱸ ᱵᱟᱠᱷᱟᱱ ᱠᱟᱥᱴᱚᱢᱟᱨ ᱦᱤᱡᱩᱜ ᱯᱮ, ᱟᱨ ᱵᱟᱠᱷᱟᱱ ᱟᱞᱟᱝᱟᱜ ᱞᱟᱡ ᱫᱚ ᱪᱤᱠᱟᱹ ᱛᱮᱞᱟᱝ ᱟᱹᱥᱩᱞᱟ ᱢᱟᱥᱮ? ᱚᱱᱟ ᱜᱮᱛᱚ᱾ ᱥᱟᱲᱟ, ᱚᱠᱚᱭᱟᱜ ᱛᱮᱦᱮᱧ ᱯᱚᱠᱮᱴ ᱢᱟᱨ ᱦᱩᱭᱩᱜᱼᱟ ᱥᱮ ᱚᱠᱚᱭᱟᱜ ᱪᱮᱫ ᱠᱚ ᱰᱟᱠᱟᱛ ᱦᱩᱭᱩᱜᱼᱟ, ᱤᱧ ᱢᱟ ᱪᱤᱱᱛᱟᱹ ᱜᱤᱧ ᱵᱩᱡᱷᱟᱹᱣᱮᱫᱼᱟ᱾ ᱟᱨ ᱪᱤᱞᱤ ᱦᱚᱸ ᱵᱟᱠᱚ ᱧᱮᱞᱚᱜ ᱠᱟᱱᱟ, ᱪᱤᱞᱤᱢ ᱪᱤᱠᱟ ᱠᱚᱣᱟ ᱢᱟᱥᱮ? ᱟᱪᱪᱷᱟ, ᱢᱤᱫᱴᱟᱝ ᱠᱟᱹᱢᱤᱭᱟᱞᱟᱝ᱾ ᱪᱮᱫ? ᱡᱟᱦᱟᱸ ᱡᱟᱦᱟᱸ ᱡᱟᱭᱜᱟ ᱨᱮ ᱱᱚᱣᱟ ᱯᱟᱨᱠ ᱵᱷᱤᱛᱤᱨ ᱨᱮ ᱡᱤᱨᱟᱹᱵ ᱴᱷᱟᱶ ᱢᱮᱱᱟᱜᱼᱟ, ᱦᱳᱭ᱾ ᱚᱸᱰᱮ ᱚᱸᱰᱮ ᱞᱟᱝ ᱠᱚᱭᱚᱜ ᱞᱮᱜᱮ᱾ ᱦᱟᱸᱰᱮ ᱧᱮᱞ ᱢᱮᱥᱮ, ᱢᱮᱱᱟᱜ ᱠᱚᱣᱟ? ᱦᱚᱸ, ᱵᱟᱹᱪᱩᱜ ᱠᱚᱣᱟ ᱚᱸᱰᱮ ᱫᱚ᱾ ᱱᱚᱰᱮ ᱠᱚᱭᱚᱜ ᱢᱮ᱾ ᱩᱦᱩᱸ, ᱚᱸᱰᱮ ᱵᱟᱹᱪᱩᱜ ᱠᱚᱣᱟ᱾ ᱦᱟᱸᱰᱮ? ᱚᱸᱰᱮ ᱦᱚᱸ ᱵᱟᱹᱪᱩᱜ ᱠᱚᱣᱟ᱾ ᱛᱚᱵᱮ ᱱᱟᱰᱮ? ᱦᱚᱸ, ᱚᱸᱰᱮ ᱫᱚ ᱢᱤᱫᱴᱤᱡ ᱦᱚᱲᱮ ᱜᱤᱛᱤᱡ ᱟᱠᱟᱱᱟ᱾ ᱢᱤᱫᱴᱤᱡ ᱦᱚᱲᱮ ᱜᱤᱛᱤᱡ ᱟᱠᱟᱱᱟ? ᱦᱳᱭ, ᱦᱟᱯᱮ, ᱦᱟᱯᱮ᱾ ᱜᱤᱛᱤᱡ ᱟᱠᱟᱱᱟ᱾ ᱢᱟ, ᱧᱮᱞᱮ ᱢᱮ ᱢᱟ ᱵᱮᱥ ᱴᱷᱤᱠ᱾ ᱦᱳᱭᱛᱳ, ᱥᱚᱛᱚ ᱜᱮ? ᱦᱳᱭ᱾ ᱟᱪᱪᱷᱟ, ᱢᱤᱫᱴᱟᱝ ᱞᱟᱝ ᱠᱟᱹᱢᱤᱭᱟ᱾ ᱪᱮᱫ? ᱠᱚᱲᱟ ᱠᱟᱱᱟᱭ? ᱦᱮᱸ᱾ ᱦᱮᱸ? ᱦᱳᱭ᱾ ᱤᱧ ᱫᱚ ᱵᱟᱹᱧ ᱪᱟᱞᱟᱜᱼᱟ᱾ ᱟᱫᱚ? ᱤᱧᱤᱧ ᱪᱟᱞᱟᱣ ᱞᱮᱱᱠᱷᱟᱱ ᱠᱟᱛᱷᱟ ᱠᱷᱟᱨᱟᱯᱟ, ᱠᱚᱲᱟ ᱠᱚᱲᱟ ᱵᱷᱤᱛᱤᱨ ᱨᱮ ᱱᱟᱦᱟᱜ ᱠᱟᱛᱷᱟ ᱵᱟᱝ ᱜᱟᱯᱟᱱᱟ᱾ ᱚᱸᱰᱮ ᱫᱚ ᱟᱢ ᱪᱟᱞᱟᱜ ᱢᱮ᱾ ᱤᱧᱤᱧ ᱪᱟᱞᱟᱜᱼᱟ? ᱟᱢ ᱪᱟᱞᱟᱜ ᱢᱮ, ᱚᱸᱰᱮ ᱥᱤᱵᱤᱞ ᱥᱤᱵᱤᱞ ᱨᱚᱯᱚᱲ ᱠᱟᱛᱮ ᱩᱱᱤ ᱫᱚ ᱮᱲᱮ ᱵᱷᱩᱲᱩᱡ ᱩᱛᱟᱹᱨᱮᱢ᱾ ᱦᱮᱸ? ᱫᱩ, ᱟᱢ ᱚᱱᱛᱮ ᱪᱟᱞᱟᱜ ᱢᱮ, ᱤᱧ ᱱᱚᱰᱮᱧ ᱩᱠᱩᱱ ᱠᱟᱱᱟ ᱛᱚᱵᱮ, ᱦᱮᱸ ᱥᱮ? ᱟᱪᱪᱷᱟ, ᱴᱷᱤᱠ ᱜᱮᱭᱟ, ᱦᱮᱸ᱾ ᱫᱩ᱾ ᱢᱚᱱᱮ ᱦᱩᱭᱩᱜ ᱠᱟᱱᱟ ᱩᱱᱤ ᱫᱚ ᱥᱟᱱᱛᱟᱲ ᱦᱚᱲ ᱜᱮ᱾ ᱪᱮᱫ ᱢᱮᱱ ᱠᱟᱛᱮᱧ ᱦᱚᱦᱚᱣᱟᱭᱟ? ᱛᱮᱧᱟᱝ ᱟᱹᱭᱟᱹᱧ, ᱦᱟᱯᱮᱧ ᱠᱩᱞᱤᱭᱮᱭᱟ᱾ ᱛᱮᱧᱟᱝ, ᱮ ᱛᱮᱧᱟᱝ᱾ ᱛᱮᱧᱟᱝ, ᱵᱮᱨᱮᱫ ᱢᱮ, ᱵᱮᱨᱮᱫ ᱢᱮ, ᱛᱤᱱᱟᱹᱜ ᱮᱢ ᱡᱟᱹᱯᱤᱫ ᱟᱠᱟᱜᱼᱟ? ᱛᱮᱧᱟᱝ᱾ ᱦᱮᱸ? ᱵᱮᱨᱮᱫ ᱢᱮ᱾ ᱚᱠᱚᱭ? ᱤᱨᱤᱞ ᱠᱩᱲᱤ ᱱᱚᱛᱮ ᱥᱮ? ᱱᱚᱛᱮ, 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 ᱱᱚᱛᱮ᱾ ᱤᱨᱤᱞᱤᱧ ᱠᱩᱲᱤ, ᱤᱧᱤᱡ ᱤᱨᱤᱞ ᱠᱩᱲᱤ, ᱩᱱᱤ ᱢᱟ ᱚᱲᱟᱜ ᱨᱮ ᱢᱮᱱᱟᱭᱟ᱾ ᱟᱢ ᱫᱚ ᱚᱠᱚᱭ? ᱤᱧ ᱵᱟᱹᱧ ᱴᱷᱤᱠᱟᱹᱭᱮᱫ ᱢᱮᱭᱟ ᱵᱤᱴᱤ᱾ ᱵᱟᱢ ᱴᱷᱤᱠᱟᱹᱭᱤᱧ ᱠᱟᱱᱟ? ᱦᱮᱸ? ᱤᱧ ᱫᱚ ᱟᱢᱤᱡ ᱤᱨᱤᱞ ᱠᱩᱲᱤ ᱠᱟᱱ ᱫᱚᱧ᱾ ᱤᱨᱤᱞ ᱠᱩᱲᱤ? ᱦᱳᱭ᱾ ᱚᱠᱟ ᱤᱭᱟᱹ, ᱩᱱᱠᱩ, ᱚᱠᱟ ᱥᱮᱱ ᱞᱤᱧ ᱞᱟᱹᱭᱟ? ᱚᱱᱮ ᱟᱢ ᱡᱮ ᱫᱚ ᱵᱟᱢ ᱴᱷᱤᱠᱟᱹᱧᱟ᱾ ᱚᱱᱮ ᱡᱮ ᱟᱢ ᱤᱭᱟᱹ, ᱤᱧ ᱫᱤᱫᱤ ᱤᱫᱤ ᱡᱚᱠᱷᱟ ᱟᱢ ᱟᱞᱮ ᱟᱹᱛᱩ ᱛᱮ ᱵᱟᱢ ᱦᱮᱡ ᱞᱮᱱᱟ ᱥᱮ? ᱦᱮᱸ᱾ ᱡᱟᱶᱟᱭ ᱥᱟᱡᱟᱣ ᱟᱛᱮ? ᱡᱟᱶᱟᱭ ᱥᱟᱡᱟᱣ ᱟᱛᱮ? ᱦᱳᱭ, ᱩᱱ ᱡᱚᱠᱷᱟ ᱤᱧ ᱫᱚ ᱦᱚᱯᱚᱱ ᱧᱚᱜ ᱜᱤᱧ ᱛᱟᱦᱮᱸ ᱠᱟᱱᱟ, ᱪᱩᱠᱟᱹᱜ ᱫᱟᱜ ᱤᱧ ᱫᱤᱯᱤᱞ ᱟᱠᱟᱫ ᱛᱟᱦᱮᱸᱱ ᱫᱚ᱾ ᱪᱩᱠᱟᱹᱜ ᱫᱟᱜ ᱵᱟᱝ? ᱦᱳᱭ᱾ ᱚ ᱦᱚᱸ, ᱚᱱᱟ ᱜᱷᱟᱜᱽᱨᱟᱰᱤᱦᱤ ᱟᱹᱛᱩ? ᱦᱳᱭ ᱯᱟᱨᱟ᱾ ᱟᱪᱪᱷᱟ, ᱟᱢ ᱫᱚ ᱚᱸᱰᱮᱱᱤᱡ ᱠᱟᱱᱟᱢ ᱵᱟ? ᱦᱳᱭ, ᱚᱸᱰᱮᱱᱤᱡ ᱜᱮ᱾ ᱤᱧ ᱚᱸᱰᱮ ᱜᱤᱧ ᱥᱮᱱᱚᱜ ᱠᱟᱱ᱾ ᱚᱸᱰᱮ ᱜᱮᱢ ᱪᱟᱞᱟᱜ ᱠᱟᱱᱟ? ᱟᱫᱚ ᱱᱟᱹᱭᱦᱟᱹᱨ ᱥᱮᱱ ᱠᱷᱚᱱ, ᱦᱚᱸ᱾ ᱱᱟᱹᱭᱦᱟᱹᱨ ᱥᱮᱱ ᱠᱷᱚᱱ ᱦᱟᱱᱦᱟᱨᱤᱧ ᱵᱩᱰᱷᱤ ᱯᱷᱳᱱ ᱟᱹᱫᱤᱧᱟᱭ, ᱵᱩᱡᱷᱟᱹᱣ? ᱦᱳᱭ᱾ ᱠᱟᱹᱴᱤᱡ ᱨᱩᱣᱟᱹ ᱨᱟᱵᱟᱝ ᱧᱚᱜᱚᱜ ᱠᱟᱱᱟᱭ᱾ ᱚ ᱦᱚᱸ᱾ ᱟᱫᱚ ᱡᱷᱩᱞᱟᱹ ᱨᱮ ᱯᱩᱭᱥᱟᱹ ᱯᱚᱛᱚᱨ ᱠᱚ, ᱡᱚᱛᱚ ᱡᱤᱱᱤᱥ ᱠᱚ ᱥᱟᱢᱵᱟᱣ ᱠᱟᱛᱮ ᱟᱫᱚ ᱚᱱᱛᱮᱧ ᱢᱚᱦᱰᱟᱜ ᱠᱟᱱᱟ᱾ ᱟᱫᱚ ᱟᱢ ᱱᱚᱰᱮᱧ ᱧᱟᱢ ᱠᱮᱫ ᱢᱮᱭᱟ, ᱟᱹᱰᱤ ᱱᱟᱯᱟᱭᱮᱱᱟ᱾ ᱚ ᱦᱚᱸ᱾ ᱟᱹᱰᱤ ᱱᱟᱯᱟᱭᱮᱱᱟ᱾ ᱟᱪᱪᱷᱟ, ᱤᱧ ᱫᱤᱫᱤ ᱫᱚ ᱚᱠᱟ ᱞᱮᱠᱟ ᱢᱮᱱᱟᱜ ᱟᱠᱟᱫᱮᱭᱟ? ᱦᱮᱸ, ᱵᱮᱥ ᱜᱮ᱾ ᱵᱮᱥ ᱜᱮ ᱢᱮᱱᱟᱭᱟ ᱥᱮ? ᱟᱪᱪᱷᱟ, ᱚᱱᱟ ᱟᱯᱮ ᱟᱹᱛᱩ ᱪᱮᱫ ᱢᱟᱥᱮ? ᱦᱤᱲᱤᱧ ᱠᱮᱜᱼᱟᱹᱧ, ᱦᱤᱲᱤᱧ ᱠᱮᱜᱼᱟᱹᱧ᱾ ᱞᱟᱹᱭ ᱠᱮᱫ ᱫᱩᱧ, ᱦᱤᱲᱤᱧ ᱠᱮᱜᱼᱟᱢ᱾ ᱵᱟᱝᱟ, ᱚᱱᱟ ᱤᱭᱟᱹ, ᱚ, ᱟᱞᱮ ᱟᱹᱛᱩ᱾ ᱦᱳᱭ, ᱦᱳᱭ᱾ ᱚ ᱦᱚᱸ, ᱟᱞᱮ ᱟᱹᱛᱩ ᱫᱚ ᱤᱭᱟᱹ, ᱥᱟᱨᱡᱚᱢ ᱜᱷᱩᱴᱩ᱾ ᱚ ᱦᱚᱸ, ᱦᱳᱭ, ᱦᱳᱭ, ᱦᱳᱭ᱾ ᱦᱚᱯᱚᱱ ᱜᱮᱭᱟᱹᱧ ᱥᱮ, ᱦᱚᱯᱚᱱ ᱜᱮ ᱛᱟᱦᱮᱸ ᱠᱟᱱᱟ ᱥᱮ, ᱦᱳᱭ, ᱵᱟᱹᱧ ᱴᱷᱤᱠᱟᱹᱭᱟ᱾ ᱦᱚᱯᱚᱱ ᱜᱮᱢ ᱛᱟᱦᱮᱸ ᱠᱟᱱᱟᱧ, ᱴᱷᱤᱠᱟᱹᱭᱮᱫ ᱢᱮᱭᱟ᱾ ᱦᱳᱭ᱾ ᱤᱭᱟᱹ ᱠᱟᱛᱮᱫ ᱮᱢ ᱫᱟᱬᱟ ᱵᱟᱲᱟᱭᱮᱫ ᱛᱟᱦᱮᱸᱜᱼᱟ, ᱢᱟᱥᱮ᱾ ᱦᱳᱭ, ᱦᱳᱭ, ᱦᱳᱭ᱾ ᱢᱟᱨᱟᱝ ᱮᱱᱟᱢ ᱱᱮᱛᱟᱨ ᱫᱚ ᱵᱟᱝ? ᱟᱪᱪᱷᱟ, ᱛᱮᱧᱟᱝ, ᱦᱮᱸ᱾ ᱪᱮᱫ ᱠᱚᱢ ᱴᱤᱯᱷᱤᱱ ᱟᱠᱟᱫᱼᱟ ᱥᱮ ᱵᱟᱝᱟ? ᱴᱤᱯᱷᱤᱱ ᱢᱟ ᱚᱲᱟᱜ ᱨᱮ ᱢᱤᱫᱴᱟᱝ ᱵᱟᱨᱥᱤᱧ ᱢᱟᱲᱟᱝ ᱨᱮᱜᱮ ᱱᱟᱢᱟᱞ ᱠᱟᱹᱢᱤ ᱪᱟᱞᱟᱜ ᱵᱟᱠᱷᱨᱟ ᱴᱤᱯᱷᱤᱱᱤᱧ ᱠᱤᱨᱤᱧ ᱠᱟᱜᱼᱟ᱾ ᱦᱚᱸ᱾ ᱚᱱᱟ ᱢᱟ ᱵᱟᱹᱧ ᱟᱹᱜᱩ ᱛᱟᱨᱟ ᱠᱟᱜᱼᱟ᱾ ᱦᱳᱭ᱾ ᱟᱨ ᱚᱱᱠᱟ ᱴᱤᱯᱷᱤᱱ ᱠᱚᱫᱚ ᱟᱞᱮ ᱚᱲᱟᱜ ᱨᱮᱫᱚ ᱢᱤᱫᱴᱟᱝ ᱜᱮ ᱛᱟᱦᱮᱸ ᱠᱟᱱᱟ, ᱵᱟᱹᱧ ᱟᱹᱜᱩ ᱠᱟᱜᱼᱟ᱾ ᱮ ᱛᱮᱧᱟᱝ, ᱚᱱᱟ ᱴᱤᱯᱤᱱ ᱫᱚ ᱵᱟᱝᱟ, ᱟᱫᱚ ᱴᱤᱯᱷᱤᱱ, ᱚᱱᱟ ᱥᱮᱛᱟᱜ ᱵᱮᱲᱟ ᱵᱟᱠᱚ ᱱᱟᱥᱛᱟᱭᱟ, ᱚᱱᱟ ᱴᱤᱯᱷᱤᱱ᱾ ᱚ ᱦᱚ ᱦᱚ, ᱤᱧ ᱞᱟᱹᱭᱮᱫ ᱚᱱᱟ ᱴᱤᱯᱤᱱ ᱫᱟᱠᱟ᱾ ᱤᱭᱟᱹ, ᱚᱱᱟ ᱥᱮᱛᱟᱜ ᱵᱮᱲᱟ ᱠᱚ ᱡᱚᱢ ᱫᱚ ᱵᱟᱝ? ᱦᱳᱭ, ᱦᱳᱭ᱾ ᱱᱟᱥᱛᱟ᱾ ᱦᱳᱭ, ᱱᱟᱥᱛᱟ᱾ ᱚᱱᱠᱟ ᱢᱟ ᱥᱮᱛᱟᱜ ᱨᱤᱧ ᱚᱰᱚᱠ ᱟᱠᱟᱱᱟ, ᱦᱟᱺᱰᱤ 5 ᱴᱟᱠᱟ ᱟᱱᱟᱜ ᱤᱧ ᱧᱩ ᱞᱮᱜᱼᱟ᱾ ᱟᱨ ᱩᱢ ᱦᱚᱸ ᱵᱟᱹᱧ ᱩᱢ ᱟᱠᱟᱱᱟ, ᱵᱩᱡᱷᱟᱹᱣ᱾ ᱤᱱᱠᱟᱹ ᱛᱮᱜᱤᱧ ᱦᱮᱡ ᱮᱱᱟ, ᱟᱫᱚ ᱪᱮᱫ ᱞᱚᱜᱚᱱ ᱫᱷᱟᱨᱟ᱾ ᱦᱳᱭ, ᱵᱟᱠᱷᱟᱱ ᱪᱚ ᱥᱮ ᱞᱟᱝ ᱴᱤᱯᱷᱤᱱ ᱟᱹᱜᱩᱭᱟ᱾ ᱴᱤᱯᱷᱤᱱ ᱟᱞᱟᱝ? ᱦᱮᱸ᱾ ᱟᱫᱚ ᱤᱧ ᱢᱟ ᱵᱟᱹᱧ ᱩᱢᱩᱜ ᱠᱷᱟᱱ ᱵᱟᱹᱧ ᱡᱚᱢ, ᱵᱩᱡᱷᱟᱹᱣ᱾ ᱟᱫᱚ ᱟᱫᱚ ᱚᱱᱟ ᱠᱷᱟᱹᱛᱤᱨ ᱟᱫᱚ ᱵᱟᱹᱧ ᱡᱚᱢᱮᱜᱼᱟ ᱪᱮᱫ ᱦᱚᱸ, ᱦᱟᱺᱰᱤ ᱧᱩ ᱫᱚ ᱜᱟᱱᱚᱜᱼᱟ, ᱟᱨ ᱡᱚᱢ ᱪᱮᱫ ᱦᱚᱸ ᱯᱨᱚᱵᱞᱮᱢ ᱵᱟᱝᱟ᱾ ᱦᱮᱸ᱾ ᱱᱚᱛᱮ ᱨᱮ ᱚᱱᱮ ᱢᱤᱫᱴᱤᱡ ᱜᱟᱰᱟ ᱵᱟᱭ ᱧᱮᱞᱚᱜ ᱠᱟᱱᱟ ᱥᱮ? ᱦᱳᱭ, ᱚᱱᱮ ᱥᱚᱵᱚᱨ ᱱᱟᱠᱷᱟ ᱜᱟᱰᱟ᱾ ᱦᱳᱭ, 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 ᱦᱳᱭ᱾ ᱦᱳᱭ᱾ ᱫᱩᱥᱮ ᱟᱢ ᱚᱸᱰᱮ ᱠᱷᱚᱱᱟᱜ ᱩᱢ ᱦᱮᱡ ᱜᱚᱫᱚᱜ ᱢᱮ, ᱱᱚᱰᱮᱧ ᱛᱟᱺᱜᱤ ᱦᱟᱛᱟᱲ ᱠᱟᱢᱟ᱾ ᱥᱚᱵᱚᱨ ᱱᱟᱠᱷᱟ ᱜᱟᱰᱟ? ᱛᱟᱺᱜᱤ ᱦᱟᱛᱟᱲ ᱫᱚ ᱵᱟᱝᱟ, ᱢᱤᱫᱴᱟᱝ ᱞᱟᱝ ᱠᱟᱹᱢᱤᱭᱟ᱾ ᱪᱮᱫ? ᱪᱚᱞᱚ ᱵᱟᱠᱷᱟᱡ ᱜᱚᱲᱚᱣᱟᱹᱧ ᱢᱮ᱾ ᱜᱚᱲᱚ ᱟᱢᱟᱹᱧ? ᱦᱳᱭ᱾ ᱜᱚᱲᱚ ᱪᱮᱫ ᱠᱷᱟᱹᱛᱤᱨᱤᱧ ᱞᱟᱹᱭᱮᱜᱼᱟ? ᱦᱳᱭ᱾ ᱤᱧ ᱦᱟᱸᱜ ᱤᱧ ᱩᱢᱩᱜᱼᱟ᱾ ᱦᱳᱭ᱾ ᱚᱱᱟ ᱱᱚᱣᱟ ᱡᱷᱩᱞᱟᱹ ᱠᱚ ᱚᱱᱮ ᱟᱹᱲᱤᱭᱟᱹ ᱨᱤᱧ ᱫᱚᱦᱚ ᱦᱚᱴᱚ ᱠᱟᱜᱼᱟ᱾ ᱦᱳᱭ, ᱚᱱᱟᱢ ᱦᱚᱨᱦᱚ ᱦᱟᱛᱟᱲᱟ᱾ ᱦᱳᱭ, ᱦᱳᱭ, ᱦᱳᱭ᱾ ᱟᱫᱚᱧ ᱩᱢ ᱯᱷᱟᱨᱪᱟ ᱞᱮᱠᱷᱟᱱ ᱦᱟᱸᱜ ᱞᱟᱝ ᱡᱚᱢᱟ᱾ ᱡᱚᱢᱟᱞᱟᱝ᱾ ᱥᱮ ᱪᱮᱫ? ᱦᱳᱭ᱾ ᱟᱢ ᱫᱚ ᱮᱠᱞᱟ ᱜᱮᱢ ᱦᱮᱡ ᱟᱠᱟᱱᱟ ᱵᱟᱝ? ᱮᱠᱞᱟ ᱜᱤᱧ ᱦᱮᱡ ᱟᱠᱟᱱᱟ ᱯᱨᱟ, ᱟᱫᱚᱧ ᱧᱮᱞ ᱧᱟᱢ ᱠᱮᱫ ᱢᱮ, ᱟᱫᱚᱧ ᱞᱟᱹᱭ ᱮᱫᱟ, ᱴᱷᱤᱠᱟᱹ ᱴᱷᱤᱠᱟᱹ ᱜᱤᱧ ᱵᱩᱡᱷᱟᱹᱣ ᱠᱮᱫᱟ᱾ ᱦᱳᱭ, ᱟᱫᱚ ᱚᱱᱟᱛᱤᱧ ᱦᱮᱡ ᱮᱱᱟ᱾ ᱟᱫᱚ ᱤᱧ ᱵᱟᱹᱧ ᱴᱷᱤᱠᱟᱹᱭ ᱢᱟ, ᱟᱫᱚ ᱦᱩᱰᱤᱧ ᱧᱚᱜ ᱮᱢ ᱛᱟᱦᱮᱸ ᱠᱟᱱ ᱫᱚ᱾ ᱦᱳᱭ, ᱤᱧ ᱡᱚᱠᱷᱚᱱ ᱫᱚ ᱦᱚᱯᱚᱱ ᱦᱚᱯᱚᱱᱤᱧ ᱛᱟᱦᱮᱸ ᱠᱟᱱ ᱫᱚ᱾ ᱱᱤᱱ ᱢᱟᱨᱟᱝ᱾ ᱦᱳᱭ ᱛᱚ᱾ ᱴᱷᱤᱠ ᱜᱮᱭᱟ ᱛᱚᱵᱮ, ᱪᱚᱞᱚ ᱞᱟᱝ᱾ ᱦᱳᱭ, ᱪᱟᱞᱟᱜ ᱟᱞᱟᱝ ᱛᱚᱵᱮ ᱟᱫᱚ᱾ ᱦᱮᱸ? ᱦᱳᱭ᱾ ᱦᱳᱭ ᱛᱚᱵᱮ᱾ ᱛᱮᱦᱮᱧᱟᱜ ᱱᱚᱣᱟ ᱠᱚᱫᱚ ᱚᱱᱟ ᱵᱮᱜᱽ ᱠᱚᱫᱚ ᱤᱧᱤᱧ ᱥᱟᱵᱟ ᱦᱟᱸᱜ᱾ ᱦᱳᱭ, ᱦᱳᱭ, ᱪᱚᱞᱚ, ᱪᱚᱞᱚ, ᱪᱚᱞᱚ᱾ ᱟᱹᱰᱤ ᱫᱤᱱ ᱯᱚᱨᱮ ᱤᱨᱤᱞᱤᱧ ᱠᱩᱲᱤ ᱥᱟᱞᱟᱜ᱾ ᱦᱳᱭ, ᱫᱮᱞᱟ᱾ ᱧᱮᱞᱮᱜ ᱟᱢ? ᱦᱮᱸ? ᱧᱮᱞᱮᱜ ᱟᱢ? ᱦᱳᱭ, ᱜᱟᱰᱟᱧ ᱧᱮᱞᱟᱜ ᱠᱟᱱᱟ᱾ ᱦᱳᱭ ᱫᱚ, ᱟᱢ ᱫᱚ ᱛᱟᱞᱟᱝ ᱛᱩᱯᱩᱱ ᱢᱮ, ᱛᱟᱨᱯᱚᱨᱮ ᱡᱚᱡᱚᱢ ᱞᱟᱝ ᱪᱟᱞᱟᱜᱼᱟ, ᱴᱤᱯᱷᱤᱱ ᱟᱹᱜᱩᱭᱟᱞᱟᱝ᱾ ᱴᱤᱯᱷᱤᱱ ᱟᱹᱜᱩᱭᱟᱞᱟᱝ? ᱤᱧ ᱫᱚᱧ ᱛᱩᱯᱩᱱᱟ, ᱦᱮᱸ? ᱦᱳᱭ᱾ ᱱᱚᱜᱼᱚ ᱱᱚᱣᱟ ᱥᱚᱵᱚᱨ ᱱᱟᱠᱷᱟ ᱜᱟᱰᱟ ᱨᱮ? ᱦᱳᱭ, ᱱᱚᱣᱟ ᱥᱚᱵᱚᱨ ᱱᱟᱠᱷᱟ ᱜᱟᱰᱟ ᱨᱮᱜᱮ ᱯᱟᱨᱟ᱾ ᱫᱟᱜ ᱛᱤᱱᱟᱹᱜ ᱰᱷᱮᱨ ᱛᱮ? ᱱᱚᱜᱼᱚᱭ ᱰᱷᱮᱨ ᱜᱮᱭᱟ᱾ ᱰᱷᱮᱨ ᱜᱮᱭᱟ ᱵᱟ? ᱦᱳᱭ᱾ ᱦᱳᱭ, ᱛᱚᱵᱮ ᱴᱷᱤᱠ ᱜᱮᱭᱟ᱾ ᱱᱚᱛᱮ ᱨᱤᱧ ᱛᱩᱯᱩᱱᱟ, ᱦᱮᱸ? ᱱᱚᱛᱮ ᱨᱮᱫᱚ ᱵᱟᱝᱟ, ᱚᱸᱰᱮ ᱪᱟᱞᱟᱜ ᱢᱮ᱾ ᱚᱸᱰᱮ ᱪᱟᱞᱟᱣ ᱠᱟᱛᱮ ᱤᱧ ᱛᱩᱯᱩᱱᱟ᱾ ᱯᱟᱞᱴᱟᱣ ᱧᱚᱜ ᱞᱮᱱ ᱜᱮ, ᱦᱮᱸ? ᱦᱳᱭ, ᱯᱟᱞᱴᱟᱣ ᱧᱚᱜ ᱞᱮᱱ ᱜᱮ᱾ No, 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 no. ᱩᱱᱩᱢ ᱮᱱᱟᱭ, ᱩᱱᱩᱢ ᱟᱠᱟᱱᱟᱭ᱾ ᱩᱱᱤ ᱦᱚᱲ ᱫᱚ ᱚᱠᱟᱭᱮᱱᱟ? ᱵᱟᱭ ᱦᱤᱡᱩᱜ ᱠᱟᱱᱟ᱾ ᱚᱠᱟᱭᱮᱱᱟ ᱦᱩᱱᱟᱹᱝ? ᱞᱚᱜᱚᱱ ᱱᱚᱰᱮ ᱠᱷᱚᱱᱟᱜ ᱥᱟᱦᱟᱜ ᱫᱚᱨᱠᱟᱨ ᱦᱩᱱᱟᱹᱝ᱾ ᱚᱰᱚᱠᱚᱜ ᱠᱟᱱᱟ ᱯᱟᱞᱮ᱾ ᱮᱱᱟ ᱵᱟᱭ ᱚᱰᱚᱠᱚᱜ ᱠᱟᱱᱟ᱾ ᱮᱱᱟ ᱚᱠᱟᱭᱮᱱᱟ? ᱦᱤᱡᱩᱜ ᱢᱮ ᱞᱚᱜᱚᱱ᱾ ᱱᱤᱛ ᱮᱱᱟᱢ ᱥᱮᱴᱮᱨᱚᱜ ᱠᱟᱱᱟ᱾ ᱥᱮᱴᱮᱨ ᱮᱱᱟ? ᱚᱠᱟ ᱠᱮᱫᱟ? ᱩᱱᱩᱢ ᱟᱠᱟᱱᱟ᱾ ᱩᱱᱩᱢ ᱟᱠᱟᱱᱟ᱾ ᱪᱚ, ᱪᱚ, ᱪᱚ᱾ ᱞᱟᱜᱮ ᱵᱟᱢ ᱫᱟᱲᱮᱭᱟᱜᱼᱟ ᱪᱮᱫ ᱠᱷᱟᱹᱛᱤᱨ? ᱦᱳᱭ, ᱥᱮᱴᱮᱨᱮᱱ᱾ ᱥᱮᱴᱮᱨ ᱮᱱᱟᱢ ᱥᱮ? ᱦᱳᱭ᱾ ᱩᱱᱤ ᱨᱟᱠᱟᱵ ᱞᱮᱱᱠᱷᱟᱱ ᱦᱟᱸᱜ ᱜᱷᱩᱴᱩ ᱛᱮ ᱦᱤᱡᱩᱜᱼᱟᱭ᱾ ᱦᱳᱭ᱾ ᱜᱷᱩᱴᱩ ᱨᱮᱱᱟᱜ ᱜᱚᱴᱟ ᱫᱤᱱ ᱵᱟᱠᱷᱟᱱ ᱟᱢᱟᱜ ᱤᱨᱤᱞ ᱠᱩᱲᱤ ᱫᱩᱞᱟᱹᱲ ᱱᱟᱦᱟᱜ ᱵᱩᱡᱷᱟᱹᱣ ᱠᱟᱜᱼᱟ ᱥᱮ, ᱩᱱᱤ ᱱᱟᱦᱟᱜ ᱜᱚᱴᱟ ᱫᱤᱱ ᱚᱸᱰᱮ ᱜᱮ ᱚᱸᱵᱟᱜ ᱠᱚᱜᱼᱟᱭ᱾ ᱟᱞᱟᱝ ᱢᱤᱫᱴᱟᱝ ᱞᱟᱝ ᱠᱟᱹᱢᱤᱭᱟ᱾ ᱪᱮᱫ? ᱟᱢ ᱱᱚᱣᱟ ᱱᱟᱥᱮ ᱤᱫᱤ ᱢᱮ᱾ ᱱᱚᱣᱟ ᱦᱚᱵᱚᱨ ᱠᱟᱛᱮ ᱤᱫᱤ ᱢᱮ, ᱦᱮᱸ? ᱤᱧ ᱚᱸᱰᱮᱧ ᱨᱩᱣᱟᱹᱲ ᱠᱟᱱᱟ, ᱚᱱᱛᱮ ᱨᱮ ᱫᱚᱛᱚᱧ ᱩᱠᱩ ᱟᱠᱟᱫᱼᱟ, ᱚᱱᱟ ᱫᱚᱛᱚ ᱪᱮᱧᱡᱽ ᱠᱟᱛᱮ ᱟᱡ ᱴᱷᱮᱱᱤᱧ ᱪᱟᱞᱟᱜᱼᱟ᱾ ᱦᱮᱱᱟ ᱵᱟᱠᱷᱟᱱ ᱯᱟᱨᱠ ᱨᱮ ᱧᱮᱞ ᱮᱢᱟᱱ ᱠᱟᱞᱟᱝᱟᱭ ᱥᱮ᱾ ᱚᱱᱟ ᱜᱮᱛᱚ, ᱚᱱᱟ᱾ ᱚᱱᱟ ᱠᱷᱟᱹᱛᱤᱨ ᱛᱮ ᱫᱚᱛᱚ ᱪᱮᱧᱡᱽ ᱠᱟᱛᱮ ᱟᱡ ᱴᱷᱮᱱᱤᱧ ᱪᱟᱞᱟᱜᱼᱟ ᱟᱨ ᱱᱟᱯᱟᱭ ᱛᱤᱧ ᱵᱷᱮᱡᱟ ᱜᱤᱰᱤ ᱠᱟᱭᱟ᱾ ᱦᱳᱭ, ᱦᱳᱭ, ᱵᱩᱡᱷᱟᱹᱣ ᱠᱮᱜᱼᱟᱢ? ᱫᱩ, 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 ᱪᱟᱞᱟᱜ ᱢᱮ, ᱦᱮᱸ? No, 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 no. ᱤᱭᱟᱹ, ᱱᱚᱜᱼᱚᱭ ᱱᱚᱰᱮ ᱜᱮ, ᱱᱚᱜᱼᱚᱭ ᱱᱚᱰᱮ ᱜᱮ ᱫᱚᱛᱚ ᱯᱮᱱᱴ ᱠᱚ, ᱵᱮᱜᱽ ᱠᱚ ᱡᱷᱚᱛᱚᱱᱟᱜ ᱛᱟᱦᱮᱸ ᱠᱟᱱᱟ, ᱡᱷᱩᱞᱟᱹ ᱠᱚ᱾ ᱤᱭᱟᱹ, ᱡᱷᱩᱞᱟᱹ ᱨᱮ ᱯᱩᱭᱥᱟᱹ ᱛᱟᱦᱮᱸ ᱠᱟᱱᱟ, ᱱᱚᱰᱮᱧ ᱤᱫᱤ ᱠᱮᱭᱟ ᱦᱩᱱᱟᱹᱝ ᱱᱟᱹᱭᱦᱟᱹᱨ᱾ ᱟᱨᱦᱚᱸ ᱟᱹᱰᱤᱜᱟᱱ ᱡᱤᱱᱤᱥ ᱛᱟᱦᱮᱸ ᱠᱟᱱᱟ, ᱞᱩᱜᱽᱲᱤ ᱞᱟᱯᱚ ᱛᱟᱦᱮᱸ ᱠᱟᱱᱟ᱾ ᱭᱟ, ᱱᱩᱭ ᱫᱚᱭ ᱚᱠᱟᱭᱮᱱᱟ? ᱚᱠᱟᱨᱤᱧ ᱯᱟᱱᱛᱮᱭᱟ ᱢᱟᱥᱮ? ᱤᱧ ᱢᱟ ᱯᱩᱨᱟᱹ ᱠᱩᱴᱩ ᱩᱛᱟᱹᱨ ᱠᱤᱫᱤᱧ ᱫᱚᱭ᱾ ᱢᱟᱥᱮ, ᱠᱷᱟᱹᱞᱤ ᱜᱟᱢᱪᱷᱟ ᱥᱩᱢᱩᱝ᱾ ᱚᱠᱟ ᱥᱮᱱᱤᱧ ᱥᱮᱱᱚᱜ? ᱭᱟ, ᱱᱚᱰᱮ ᱛᱚ ᱛᱚᱯᱟᱭᱮᱱᱟ ᱯᱟᱞᱮ᱾ ᱭᱟ, ᱚᱠᱟᱭᱮᱱᱟ? ᱭᱟ, ᱚᱠᱟᱭᱮᱱᱟ ᱱᱩᱭ ᱫᱚ? ᱭᱟ, ᱚᱠᱟᱨᱤᱧ ᱧᱟᱢᱮ? ᱭᱟ, ᱡᱚᱛᱚᱱᱟᱜ ᱤᱫᱤ ᱠᱮᱫ ᱛᱤᱧ ᱫᱚ᱾ ᱪᱮᱫ ᱵᱚᱭᱦᱟ ᱵᱤᱱ ᱨᱟᱨᱟᱜ ᱠᱟᱱᱟ ᱱᱚᱰᱮ ᱫᱚ? ᱦᱮᱸ, ᱦᱮᱸ᱾ ᱪᱮᱫ ᱵᱤᱱ ᱨᱟᱨᱟᱜ ᱠᱟᱱᱟ ᱱᱚᱰᱮ ᱫᱚ? ᱪᱮᱫ ᱤᱧ ᱨᱟᱨᱟᱜ ᱠᱟᱱᱟ? ᱦᱳᱭ, ᱦᱳᱭ᱾ ᱚᱱᱛᱮ ᱚᱠᱚᱭ ᱠᱩᱲᱤ ᱱᱚᱛᱮ ᱨᱮᱵᱤᱱ ᱧᱮᱞ ᱞᱮᱫᱮᱭᱟ ᱢᱤᱫᱴᱮᱱ? ᱠᱩᱲᱤ ᱢᱟ ᱱᱚᱣᱟ ᱥᱚᱵᱚᱨᱱᱟᱠᱷᱟ ᱜᱟᱰᱟ ᱨᱮᱢᱟ ᱥᱟᱨᱟᱫᱤᱱ ᱠᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ, ᱛᱤᱱᱟᱹᱜ ᱠᱩᱲᱤ ᱵᱤᱱ ᱟᱹᱰᱤ ᱜᱟᱱ ᱠᱩᱲᱤ ᱥᱮ? ᱟᱹᱰᱤ ᱜᱟᱱ ᱠᱩᱲᱤ᱾ ᱥᱚᱵᱚᱨᱱᱟᱠᱷᱟ ᱜᱟᱰᱟ ᱵᱚᱞᱮ ᱨᱮ ᱛᱟᱺᱜᱤ ᱢᱤᱭᱟᱹᱧ ᱫᱩᱞᱟᱹᱲ ᱜᱟᱛᱮ ᱨᱮ᱾ ᱢᱟᱱᱮ ᱚᱱᱠᱟᱱ ᱠᱚ ᱮᱱᱛᱮ ᱫᱩᱞᱟᱹᱲ ᱫᱩᱯᱩᱞᱟᱹᱲ ᱟᱹᱰᱤ ᱜᱟᱱ ᱢᱮᱱᱟᱜ ᱟᱠᱟᱫ ᱠᱚᱣᱟ᱾ ᱢᱟᱱᱮ ᱟᱪᱪᱷᱟ, ᱟᱹᱵᱤᱱᱟᱜ ᱯᱨᱚᱵᱞᱮᱢ ᱪᱮᱫ ᱪᱤᱠᱟᱹ ᱟᱠᱟᱱᱟ? ᱱᱚᱰᱮ ᱜᱟᱹᱫᱩᱨ ᱜᱟᱹᱫᱩᱨ ᱛᱮᱵᱤᱱ ᱨᱟᱨᱟᱜ ᱠᱟᱱᱟ, ᱧᱮᱞ ᱠᱮᱫ ᱵᱤᱱᱟ, ᱚᱱᱟᱛᱤᱧ ᱦᱮᱡ ᱮᱱᱟ᱾ ᱠᱟᱛᱷᱟ ᱫᱚ ᱦᱩᱭᱩᱜ ᱠᱟᱱᱟ, ᱤᱧᱟᱹᱜ ᱞᱩᱜᱽᱲᱤ ᱞᱟᱯᱚ, ᱯᱩᱭᱥᱟᱹ ᱯᱚᱛᱚᱨ ᱱᱚᱰᱮᱧ ᱯᱟᱱᱛᱮᱭᱮᱜᱼᱟ, ᱵᱩᱡᱷᱟᱹᱣ᱾ ᱟᱫᱚ ᱪᱮᱫ ᱱᱚᱰᱮ ᱜᱟᱹᱫᱩᱭ ᱞᱮᱠᱷᱟᱱ ᱫᱚ ᱧᱟᱢᱚᱜ ᱠᱟᱱᱟ? ᱵᱟᱝᱟ, ᱱᱚᱰᱮ ᱫᱚᱦᱚ ᱦᱚᱴᱚ ᱠᱟᱛᱮ ᱛᱩᱯᱩᱱᱤᱧ ᱟᱬᱜᱚ ᱞᱮᱱᱟ᱾ ᱟᱪᱪᱷᱟ᱾ ᱤᱨᱤᱞᱤᱧ ᱠᱩᱲᱤ ᱚᱱᱟᱭ ᱦᱚᱨᱦᱚ ᱞᱮᱜᱼᱟᱭ᱾ ᱤᱨᱤᱞ ᱢᱮ ᱠᱩᱲᱤ ᱦᱮ ᱦᱚᱨᱦᱚ ᱞᱮᱜᱼᱟᱭ? ᱢᱟᱱᱮ ᱥᱮᱛᱟᱜ ᱜᱮ ᱛᱮᱧᱟᱝ ᱟᱹᱫᱤᱧᱟᱭ, ᱵᱩᱡᱷᱟᱹᱣ᱾ ᱛᱟ ᱢᱟᱱᱮ ᱫᱚ ᱵᱟᱢ ᱪᱤᱱᱦᱟᱹᱣ ᱠᱟᱫᱮᱭᱟ ᱢᱟᱲᱟᱝ ᱫᱚ? ᱟᱫᱚ ᱞᱟᱹᱭᱮᱜᱼᱟ ᱜᱤᱫᱽᱨᱟᱹ ᱡᱚᱠᱷᱟᱜ ᱴᱷᱤᱞᱤ ᱫᱤᱯᱤᱞ ᱞᱮᱜᱼᱟᱭ, ᱵᱩᱡᱷᱟᱹᱣ᱾ ᱛᱟ ᱢᱟᱱᱮ ᱫᱚ ᱟᱡᱟᱜ ᱧᱩᱛᱩᱢ ᱦᱚᱸ ᱵᱟᱢ ᱵᱟᱰᱟᱭᱟ? ᱵᱟᱝᱟ, ᱚᱱᱮ ᱡᱮ ᱯᱟᱨᱠ ᱵᱟᱹᱱᱩᱜᱼᱟ, ᱚᱱᱟ ᱥᱩᱨ ᱨᱮ᱾ ᱦᱮᱸ, ᱦᱮᱸ, ᱦᱮᱸ᱾ ᱚᱸᱰᱮ ᱜᱤᱧ ᱡᱤᱨᱟᱹᱣ ᱞᱮᱱᱟ᱾ ᱦᱮᱸ᱾ ᱟᱫᱚᱭ ᱢᱤᱛᱟᱹᱧ ᱠᱟᱱᱟ, ᱛᱮᱧᱟᱝ ᱟᱹᱫᱤᱧᱟᱭ ᱟᱹᱰᱤ ᱥᱤᱵᱤᱞ ᱜᱮ᱾ ᱟᱪᱪᱷᱟ᱾ ᱟᱫᱚᱭ ᱞᱟᱹᱭᱮᱜᱼᱟ, "ᱱᱟᱥᱛᱟᱭᱟᱢ?" ᱤᱧ ᱞᱟᱹᱭᱮᱜ ᱟᱹᱧ, "ᱦᱳᱭ, ᱩᱢ ᱯᱷᱟᱨᱪᱟ ᱠᱟᱛᱮ ᱤᱧ ᱱᱟᱥᱛᱟᱭᱟ᱾" ᱜᱟᱰᱟᱭ ᱟᱹᱜᱩ ᱠᱤᱫᱤᱧᱟ᱾ ᱦᱮᱸ᱾ ᱟᱫᱚ ᱱᱚᱸᱰᱮᱧ ᱦᱚᱨᱦᱚ ᱦᱚᱪᱚ ᱠᱮᱫᱮᱭᱟ᱾ ᱦᱮᱸ᱾ ᱵᱚᱞᱚᱭᱮᱱᱟᱹᱧ᱾ ᱦᱮᱸ᱾ ᱰᱩᱵᱩᱡ ᱟᱠᱟᱱᱟᱹᱧ, ᱨᱟᱠᱟᱵ ᱠᱟᱛᱮ ᱠᱚᱭᱚᱜ ᱵᱟᱲᱟ ᱛᱮ ᱵᱟᱹᱱᱩᱜ᱾ ᱱᱟᱥᱛᱟ ᱫᱚ ᱵᱟᱝᱟ, ᱠᱩᱢᱵᱽᱲᱩ ᱱᱚᱰᱮ ᱫᱚ ᱩᱰᱤ ᱜᱚ ᱥᱟᱥᱛᱟ᱾ ᱚᱦᱚ᱾ ᱛᱟ ᱢᱟᱱᱮ ᱩᱱᱤ ᱫᱚ ᱤᱨᱤᱞ ᱠᱩᱲᱤ ᱫᱚ ᱵᱟᱝ ᱠᱟᱱ ᱛᱟᱢᱟᱭ᱾ ᱟᱫᱚ? ᱩᱱᱤ ᱫᱚ ᱢᱤᱫᱴᱟᱝ ᱠᱩᱢᱵᱽᱲᱩ ᱠᱟᱱᱟ᱾ ᱠᱩᱲᱤ᱾ ᱟᱫᱚ ᱟᱢ ᱫᱚ ᱵᱷᱟᱹᱭ ᱱᱚᱰᱮ ᱜᱟᱹᱫᱩᱨ ᱜᱟᱹᱫᱩᱨ ᱛᱚ ᱱᱚᱰᱮᱢ ᱰᱷᱚᱲᱟ ᱜᱚᱫ ᱨᱮᱦᱚᱸ, ᱟᱫᱚ ᱩᱱᱤ ᱠᱩᱢᱵᱽᱲᱩ ᱫᱚ ᱵᱟᱢ ᱧᱟᱢᱮᱭᱟ᱾ ᱟᱫᱚ ᱪᱤᱠᱟᱹᱛᱮ? ᱟᱢ ᱫᱚ ᱱᱤᱛᱚᱜ ᱫᱚ ᱥᱚᱡᱷᱮ ᱚᱲᱟᱜ ᱛᱮᱜᱮ ᱥᱮᱱ ᱡᱚᱝ ᱢᱮ᱾ ᱚᱲᱟᱜ᱾ ᱟᱢᱟᱜ ᱫᱚ ᱵᱟᱭ ᱧᱟᱢᱚᱜᱼᱟ ᱵᱷᱟᱹᱭ, ᱵᱟᱭ ᱧᱟᱢᱚᱜᱼᱟ᱾ ᱮ ᱵᱚᱭᱦᱟ, ᱵᱚᱭᱦᱟ, ᱮ ᱵᱚᱭᱦᱟ᱾ ᱭᱟ, ᱫᱚᱛᱚ ᱛᱟᱱᱟᱜ ᱩᱫᱷᱟᱹᱨ ᱤᱢᱟᱹᱧ ᱢᱮᱭᱟ᱾ ᱫᱚᱛᱚ ᱦᱚᱸ ᱵᱟᱭ ᱮᱢᱟᱫᱤᱧᱟᱭ ᱩᱫᱷᱟᱹᱨ, ᱱᱩᱭ ᱦᱚᱸ ᱚᱠᱚᱭ ᱠᱟᱱᱪᱚ, ᱱᱩᱭ ᱦᱚᱸ ᱠᱩᱢᱵᱽᱲᱩ ᱜᱮ ᱛᱚ᱾ ᱪᱤᱠᱟᱹᱢ ᱵᱟᱲᱟᱭᱟ ᱭᱟ, ᱡᱷᱚᱛᱚ ᱜᱮ ᱠᱩᱢᱵᱽᱲᱩ ᱫᱚ᱾ ᱱᱚᱜᱼᱚ ᱱᱚᱝᱠᱟ ᱵᱟᱝ ᱧᱮᱞ ᱡᱟᱭᱜᱟ ᱡᱩᱫᱤᱢ ᱦᱤᱡᱩᱜᱼᱟ, ᱡᱟᱦᱟᱸᱭ ᱜᱮ ᱡᱩᱫᱤ ᱴᱟᱴᱠᱟᱭ ᱛᱮᱧᱟᱝ ᱟᱢᱟᱭ, ᱠᱩᱢᱟᱹᱝ ᱟᱢᱟᱭ, ᱫᱟᱫᱟ ᱟᱢᱟᱭ, ᱟᱞᱚᱢ ᱯᱟᱹᱛᱭᱟᱹᱜᱼᱟ᱾ ᱪᱮᱫ ᱤᱧ ᱪᱤᱠᱟᱹᱭᱟ ᱢᱟᱥᱮ? ᱱᱤᱝᱠᱟᱹ ᱛᱮᱜᱮ ᱟᱫᱚ ᱚᱲᱟᱜ ᱪᱟᱞᱟᱣ ᱦᱩᱭᱟᱹᱧᱟ ᱛᱟᱲᱟᱢ ᱛᱟᱲᱟᱢ ᱛᱮ᱾ ᱮ ᱠᱩᱱᱟᱹᱢᱤ, ᱱᱤᱛ ᱮᱱᱟ ᱵᱟ? ᱦᱳᱭ, ᱱᱤᱛ ᱮᱱᱟ ᱯᱟᱨᱟ᱾ ᱱᱤᱛ ᱮᱱᱟ, ᱟᱢ ᱢᱟᱧ ᱞᱟᱹᱭᱟᱫ ᱢᱮ ᱫᱚ ᱮᱱᱟᱝ ᱨᱮ ᱦᱤᱡᱩᱜ᱾ ᱟᱫᱚ ᱮᱱᱟᱝ ᱨᱤᱧ ᱦᱤᱡᱩᱜᱼᱟ, ᱤᱧ ᱜᱚᱴᱟ ᱯᱟᱸᱡᱟ ᱵᱟᱲᱟᱧ ᱠᱟᱱᱟ, ᱵᱟᱲᱟᱭᱟᱢ ᱥᱮ? ᱯᱟᱸᱡᱟ ᱵᱟᱲᱟᱭ ᱢᱮ ᱟᱢ ᱟᱭᱳ᱾ ᱦᱳᱭ᱾ ᱪᱮᱫ ᱮᱢ ᱞᱟᱹᱭᱟ, ᱩᱱᱤ ᱵᱩᱰᱷᱤ ᱠᱟᱛᱷᱟ ᱜᱮ ᱵᱟᱭ ᱵᱩᱡᱷᱟᱹᱜᱼᱟ, ᱠᱷᱟᱹᱞᱤ ᱥᱟᱨᱟ ᱜᱷᱟᱹᱲᱤ ᱧᱟᱢ ᱯᱤᱪᱷᱤ ᱞᱩᱸᱰᱩ ᱞᱩᱸᱰᱩᱭ ᱠᱚᱭᱚᱜ ᱟᱹᱧᱟᱹ, ᱵᱩᱡᱷᱟᱹᱣ? ᱟᱫᱚ ᱢᱚᱴᱟᱢᱩᱴᱤ ᱤᱧ ᱦᱚᱸ ᱠᱟᱹᱢᱤ ᱠᱚᱧ ᱪᱷᱤᱰᱟᱹᱣ ᱵᱟᱲᱟ ᱠᱮᱜᱼᱟ᱾ ᱚᱠᱟ ᱠᱟᱹᱢᱤ ᱢᱟᱥᱮ? ᱚᱠᱟ ᱪᱚ? ᱦᱟᱹᱠᱩ ᱥᱟᱵ ᱠᱟᱹᱢᱤ᱾ ᱚ, ᱦᱚᱸ, ᱦᱟᱹᱠᱩ᱾ ᱦᱟᱸᱰᱮ ᱜᱟᱰᱟ ᱛᱟᱞᱟᱨᱮ᱾ ᱦᱚᱸ᱾ ᱤᱧ ᱵᱟᱵᱟ, ᱤᱧ ᱟᱭᱳ ᱛᱟᱠᱚᱧ ᱦᱚᱨᱦᱚ ᱦᱚᱪᱚ ᱠᱟᱜ ᱠᱚᱣᱟ᱾ ᱚ, ᱦᱚᱸ᱾ ᱚᱸᱰᱮᱧ ᱢᱮᱛᱟᱣ ᱠᱟᱱᱟ, ᱠᱟᱹᱴᱤᱡ ᱛᱟᱞᱟᱝ ᱞᱟᱡ ᱦᱟᱹᱥᱩ ᱠᱤᱫᱤᱧᱟ, ᱚᱱᱛᱮᱧ ᱪᱟᱞᱟᱜ ᱠᱟᱱᱟ᱾ ᱮᱲᱮ ᱦᱚᱴᱚ ᱠᱟᱛᱮᱧ ᱦᱮᱡ ᱟᱠᱟᱱᱟ᱾ ᱟᱫᱚᱧ ᱵᱟᱲᱟᱭᱟ ᱟᱢᱮᱢ ᱥᱮᱴᱮᱨᱚᱜᱼᱟ ᱦᱟᱸᱜ᱾ ᱦᱳᱭ᱾ ᱵᱩᱡᱷᱟᱹᱣ? ᱟᱫᱚ ᱚᱱᱠᱟᱛᱮ ᱚᱱᱟ ᱠᱷᱟᱹᱛᱤᱨ ᱰᱷᱚᱸᱜᱟ ᱠᱚ ᱛᱚᱞ ᱦᱚᱴᱚ ᱠᱟᱛᱮᱧ ᱦᱮᱡ ᱟᱠᱟᱱᱟ᱾ ᱟᱫᱚ ᱞᱚᱜᱚᱱ ᱧᱚᱜ ᱫᱩ ᱩᱢ ᱯᱷᱟᱨᱪᱟ ᱛᱮ ᱦᱤᱡᱩᱜ ᱢᱮᱧ ᱛᱟᱺᱜᱤ ᱦᱟᱛᱟᱲ ᱠᱟᱢᱟ ᱚᱱᱟ ᱫᱟᱨᱮ ᱵᱩᱴᱟᱹ ᱥᱮᱫ ᱨᱮ᱾ ᱟᱹᱰᱤ ᱜᱷᱟᱹᱲᱤᱡ ᱵᱟᱞᱟᱝ ᱨᱚᱯᱚᱲᱟ, ᱤᱧᱟᱹᱜ ᱦᱚᱸ ᱯᱟᱪᱮ ᱱᱚᱛᱮ ᱯᱟᱸᱡᱟ ᱟᱹᱜᱩᱧ ᱠᱟᱱᱟ᱾ ᱯᱟᱸᱡᱟ ᱟᱹᱜᱩᱭᱮᱫ ᱢᱮᱭᱟ? ᱦᱳᱭ᱾ ᱴᱷᱤᱠ ᱜᱮᱭᱟ, ᱱᱤᱛ ᱫᱚ ᱤᱱᱠᱟᱹ ᱜᱮᱞᱟᱝ ᱨᱚᱯᱚᱲᱟ, ᱢᱮᱱᱠᱷᱟᱱ ᱟᱢ ᱩᱢ ᱯᱷᱟᱨᱪᱟᱜ ᱛᱮ ᱫᱟᱨᱮ ᱵᱩᱴᱟᱹ ᱥᱮᱫ ᱨᱤᱧ ᱛᱟᱺᱜᱤ ᱦᱟᱛᱟᱲ ᱢᱮᱭᱟ ᱦᱟᱸᱜ, ᱦᱮᱸ? ᱦᱳᱭ ᱛᱚᱵᱮ᱾ ᱚᱸᱰᱮ ᱧᱮᱯᱮᱞ ᱢᱮ ᱱᱤᱦᱟᱹᱛ᱾ ᱦᱩᱭᱱᱟ, ᱦᱮᱸ? ᱦᱳᱭ, ᱢᱟ ᱛᱚᱵᱮ᱾ ᱢᱟ ᱛᱚᱵᱮ᱾ ᱦᱳᱭ᱾ ᱪᱮᱫ ᱚᱱᱠᱟ ᱫᱚ ᱰᱷᱩᱨᱩ ᱰᱷᱩᱨᱩ ᱫᱚᱢ ᱠᱚᱭᱚᱜ ᱠᱟᱫᱤᱧᱟ? ᱰᱷᱩᱨᱩ ᱰᱷᱩᱨᱩᱧ ᱠᱚᱭᱚᱜ ᱟᱠᱟᱫ ᱢᱮᱭᱟ᱾ ᱦᱚᱯᱚᱱ ᱮᱨᱟᱧ ᱥᱟᱞᱟᱜ ᱮᱢ ᱯᱷᱚᱥᱟᱨ ᱯᱷᱩᱥᱩᱨᱚᱜ ᱠᱟᱱᱟ ᱵᱟ? ᱯᱷᱚᱥᱟᱨ ᱯᱷᱩᱥᱩᱨ? ᱦᱟᱹᱠᱩ ᱥᱟᱵ ᱠᱟᱛᱷᱟᱭ ᱠᱩᱞᱤᱧ ᱠᱟᱱᱟᱭ, ᱦᱟᱹᱠᱩ ᱞᱟᱹᱭᱮᱫᱼᱟᱭ ᱛᱟᱞᱟ ᱠᱤᱞᱳ ᱜᱟᱱ ᱮᱢᱟᱹᱧ ᱢᱮ᱾ ᱛᱟᱞᱟ ᱠᱤᱞᱳ ᱜᱟᱱ? ᱠᱷᱟᱲᱭᱟ ᱪᱚᱛᱚᱫ᱾ ᱠᱷᱟᱲᱭᱟ? ᱟᱢ ᱵᱩᱰᱷᱤ ᱠᱷᱟᱲᱭᱟ ᱟᱞᱚᱢ ᱢᱤᱛᱟᱹᱧᱟ, ᱨᱟᱹᱜᱤ ᱦᱚᱪᱚᱧ ᱠᱟᱱᱟᱢ᱾ ᱠᱷᱟᱲᱭᱟ᱾ ᱫᱟᱲᱮᱭᱟᱜᱼᱟ ᱵᱟᱹᱧ ᱢᱮᱛᱟᱢᱟ᱾ ᱦᱚᱠ, ᱦᱚᱠ ᱥᱟᱱᱛᱟᱲ ᱠᱟᱹᱱᱟᱹᱧ ᱤᱧ, ᱯᱟᱹᱛᱭᱟᱹᱜ ᱠᱟᱹᱱᱟᱹᱧ ᱜᱟᱰᱟ ᱫᱷᱟᱨᱮ ᱨᱮ ᱚᱲᱟᱜ ᱛᱤᱧ, ᱚᱱᱟ ᱠᱷᱟᱹᱛᱤᱨ ᱦᱟᱹᱠᱩᱧ ᱥᱟᱵᱮᱫ ᱠᱚᱣᱟ᱾ ᱦᱟᱹᱠᱩᱧ ᱥᱟᱵ ᱠᱚᱣᱟ ᱢᱮᱱᱛᱮ ᱪᱮᱫ ᱠᱷᱟᱲᱭᱟᱭᱮᱱᱟᱹᱧ ᱵᱟ? ᱟᱫᱚ ᱫᱤᱱ ᱜᱮ ᱦᱮᱡ ᱠᱟᱛᱮ ᱥᱮᱛᱟᱜ ᱟᱠᱟᱱ ᱥᱮ ᱜᱟᱰᱟ ᱜᱷᱟᱴ ᱨᱮᱜᱮ ᱯᱮ ᱛᱚᱵᱮ ᱠᱚᱜ ᱠᱟᱱᱟ᱾ ᱚᱱᱟ ᱠᱷᱟᱹᱛᱤᱨ ᱮᱸᱜᱟᱛ ᱟᱯᱟᱛ ᱡᱚᱛᱚ ᱦᱚᱲ᱾ ᱚᱱᱟ ᱠᱷᱟᱹᱛᱤᱨ ᱠᱷᱟᱲᱭᱟ᱾ ᱠᱷᱟᱲᱭᱟ᱾ ᱚᱱᱟ ᱠᱷᱟᱹᱛᱤᱨ ᱟᱢᱤᱡ ᱦᱚᱯᱚᱱ ᱮᱨᱟ ᱥᱟᱞᱟᱜ ᱡᱟᱦᱟᱱᱟᱜ ᱜᱤᱧ ᱠᱟᱛᱷᱟᱜ ᱠᱟᱱᱟ, ᱠᱷᱟᱹᱞᱤ ᱠᱷᱟᱲᱭᱟ ᱠᱷᱟᱲᱭᱟ ᱜᱮᱢ ᱢᱤᱛᱟᱹᱧ ᱠᱟᱱᱟ᱾ ᱟᱫᱚ ᱵᱟᱹᱧ ᱢᱮᱛᱟᱢᱟ, ᱟᱢ ᱟᱞᱚᱢ ᱨᱚᱯᱚᱲ ᱵᱟᱲᱟᱜᱼᱟ, ᱵᱟᱠᱷᱟᱱ ᱤᱧ ᱦᱚᱯᱚᱱ ᱴᱷᱮᱱᱤᱧ ᱞᱟᱹᱭ ᱠᱟᱢᱟ ᱦᱟᱸᱜ, ᱵᱟᱢ ᱵᱟᱲᱟᱭ ᱠᱟᱫᱮᱭᱟ ᱚᱠᱟ ᱞᱟᱹᱭᱟᱹᱧᱟᱢ, ᱞᱮᱠᱟ᱾ ᱞᱟᱹᱭᱟᱹᱧᱟᱢ, ᱤᱫᱤ ᱩᱛᱟᱹᱨ ᱨᱮ ᱛᱟᱯᱮᱭᱟᱹᱧ ᱦᱟᱸᱜ, ᱩᱱ ᱡᱚᱠᱷᱟᱜ ᱯᱮ ᱴᱷᱤᱠᱟᱹᱭᱟ᱾ ᱤᱫᱤᱭᱮᱭᱟᱢ? ᱢᱟᱥᱮ ᱢᱟᱥᱮ ᱚᱠᱟ ᱞᱮᱠᱟᱢ ᱤᱫᱤᱭᱮ ᱠᱟᱱᱟ? ᱦᱚᱯᱚᱱᱤᱧ ᱴᱷᱮᱱᱤᱧ ᱞᱟᱹᱭᱮᱫ ᱢᱮᱭᱟ ᱦᱟᱸᱜ᱾ ᱞᱟᱹᱭ ᱴᱷᱤᱠᱟᱹᱭᱤᱧᱟ ᱯᱮ ᱚᱠᱟ ᱞᱮᱠᱟᱱᱟᱹᱧ ᱦᱟᱸᱜ᱾ ᱟᱞᱚᱢ ᱨᱟᱹᱜᱤ ᱦᱚᱪᱚ᱾ ᱠᱷᱟᱲᱭᱟ ᱟᱞᱚᱢ ᱢᱤᱛᱟᱹᱧᱟ, ᱨᱟᱹᱜᱤ ᱦᱚᱪᱚᱧ ᱠᱟᱱᱟᱢ ᱠᱷᱟᱹᱞᱤ᱾ ᱠᱷᱟᱲᱭᱟ, ᱠᱷᱟᱲᱭᱟ᱾ ᱪᱟᱞᱟᱜ ᱢᱮ ᱫᱩ᱾ ᱧᱮᱞᱮᱫ ᱢᱤᱭᱟᱹᱧ ᱦᱟᱸᱜ᱾ ᱮᱱᱟ ᱞᱚᱜᱚᱱ ᱩᱢ ᱦᱚᱫᱚᱜ ᱢᱮ᱾ ᱦᱟᱯᱮ ᱥᱮ ᱠᱟᱹᱴᱤᱡ ᱥᱩᱠ ᱛᱮᱦᱚᱸ ᱵᱟᱢ ᱩᱢ ᱦᱚᱪᱚᱧ ᱠᱟᱱᱟ᱾ ᱱᱚᱰᱮ ᱦᱚᱸᱢ ᱯᱟᱸᱡᱟ ᱟᱹᱜᱩ ᱟᱠᱟᱫᱤᱧᱟ᱾ ᱪᱮᱫ ᱚᱠᱟ ᱥᱮᱫ ᱤᱧ ᱟᱺᱜᱤᱨᱚᱜ ᱠᱟᱱᱟ ᱥᱮ ᱪᱮᱫ? ᱦᱮᱸ ᱪᱮ, ᱟᱯᱮ ᱱᱮᱛᱟᱨ ᱠᱩᱲᱤᱭᱟᱜ ᱫᱚ ᱯᱟᱹᱛᱭᱟᱹᱣ ᱜᱮ ᱵᱟᱹᱱᱩᱜᱼᱟ᱾ ᱦᱮᱛᱮᱭᱟ ᱵᱷᱟᱞᱟ, ᱯᱟᱸᱡᱟ ᱯᱟᱸᱡᱟ ᱛᱮᱜᱮᱧ ᱯᱟᱸᱡᱟ ᱟᱫ ᱠᱮᱫ ᱠᱤᱱᱟ᱾ ᱚᱠᱟ ᱥᱮᱱ ᱠᱤᱱ ᱪᱟᱞᱟᱣ ᱮᱱᱟ, ᱯᱟᱛᱟ ᱴᱷᱤᱠᱟᱹᱱᱟ ᱜᱮ ᱵᱟᱝᱟ᱾ ᱤᱧ ᱢᱟ ᱠᱩᱫᱟᱹᱣ ᱯᱩᱪᱩᱡ ᱠᱮᱫ ᱠᱤᱱ ᱫᱩᱧ᱾ ᱥᱟᱞᱟ ᱵᱟᱹᱵᱩ ᱨᱟᱭ ᱛᱮᱦᱮᱧ ᱜᱮ ᱥᱮ ᱵᱤᱱ ᱯᱩᱪᱩᱡ ᱟᱠᱟᱱᱟ, ᱟᱨ ᱟᱢ ᱢᱟᱹᱭ ᱨᱟᱭ ᱮᱢ ᱯᱤᱰᱤᱞᱚᱜ ᱠᱟᱱᱟ ᱵᱟᱝ? ᱵᱟᱝᱟ, ᱵᱟᱝᱟ, ᱟᱹᱰᱤᱢ ᱯᱤᱰᱤᱞᱚᱜ ᱠᱟᱱᱟ ᱵᱟᱝ? ᱢᱤᱥᱨᱟᱧ ᱛᱮᱜᱮ ᱥᱮᱢ ᱤᱫᱤ ᱠᱮᱫᱮᱭᱟ᱾ ᱟᱫᱚ ᱪᱮᱫ ᱟᱞᱮ ᱚᱲᱟᱜ ᱫᱚ ᱛᱤᱥ ᱦᱚᱸ ᱵᱟᱢ ᱦᱤᱡᱩᱜᱼᱟ? ᱟᱢ ᱵᱟᱹᱵᱩ ᱨᱟᱭ, ᱟᱞᱮ ᱚᱲᱟᱜ ᱦᱮᱡ ᱛᱮᱫ ᱦᱤᱡᱩᱜ ᱢᱮ᱾ ᱟᱞᱮ ᱚᱲᱟᱜ ᱦᱮᱡ ᱛᱮ ᱦᱤᱡᱩᱜ ᱢᱮ᱾ ᱟᱢᱟᱜ ᱠᱟᱴᱟ ᱠᱚ ᱡᱩᱫᱤ ᱵᱟᱞᱟᱝ ᱠᱷᱟᱸᱰᱨᱟᱹ ᱟᱠᱟᱜᱼᱟ, ᱦᱚᱲ ᱜᱮ ᱵᱟᱢ ᱪᱤᱱᱦᱟᱹᱣᱤᱧᱟ ᱱᱟᱦᱟᱜ᱾ ᱮ ᱠᱩᱱᱟᱹᱢᱤ, ᱦᱚᱸ᱾ ᱚᱱᱮ ᱡᱮ ᱛᱤᱢ ᱟᱲᱟᱜ ᱠᱤᱫᱤᱧ ᱛᱮ ᱚᱠᱟ ᱥᱮᱱᱮᱢ ᱫᱟᱹᱲ ᱞᱮᱜᱼᱟ ᱢᱟᱥᱮ? ᱤᱧ ᱫᱚ ᱦᱟᱱᱛᱮᱧ ᱫᱟᱹᱲ ᱞᱮᱜᱼᱟ᱾ ᱦᱮᱸ, ᱜᱟᱰᱟ ᱢᱩᱪᱟᱹᱫ ᱥᱮᱫ᱾ ᱦᱳᱭ᱾ ᱚ, ᱦᱟᱱᱟ ᱦᱟᱱᱮ ᱫᱷᱟᱨᱮ ᱫᱷᱟᱨᱮ ᱛᱮᱢ ᱦᱤᱡᱩᱜ ᱠᱟᱱᱟ ᱚᱱᱟ ᱵᱟ? ᱫᱷᱟᱨᱮ ᱫᱷᱟᱨᱮ ᱛᱤᱧ ᱦᱮᱡ ᱮᱱᱟ ᱯᱟᱨᱟ᱾ ᱤᱧ ᱦᱚᱸ ᱯᱟᱨᱟ ᱦᱟᱱᱮ ᱰᱚᱸᱜᱟ ᱵᱟᱠᱚ ᱛᱚᱞ ᱠᱟᱜᱼᱟ? ᱚᱱᱟ ᱰᱷᱚᱸᱜᱟ ᱞᱟᱛᱟᱨ ᱞᱟᱛᱟᱨ ᱛᱤᱧ ᱫᱟᱹᱲ ᱠᱟᱜᱼᱟ᱾ ᱤᱧ ᱞᱟᱹᱭᱟ, ᱠᱩᱱᱟᱹᱢᱤ ᱫᱚ ᱛᱮᱦᱮᱧ ᱫᱚ ᱧᱟᱢᱮᱭᱟ ᱥᱮ ᱵᱟᱝᱟ, ᱥᱮ ᱟᱢ ᱫᱟᱫᱟ ᱴᱷᱮᱱᱤᱧ ᱯᱟᱲᱟᱣ ᱦᱚᱪᱚᱜᱼᱟ᱾ ᱡᱩᱫᱤ ᱯᱟᱲᱟᱣ ᱦᱚᱪᱚᱜ ᱟᱹᱧ, ᱛᱚᱵᱮ ᱢᱟ ᱯᱩᱨᱟᱹ ᱦᱟᱸᱜ ᱮ ᱢᱟᱱᱥᱤᱠ ᱩᱛᱟᱹᱨᱤᱧᱟᱭ, ᱵᱩᱡᱷᱟᱹᱣ? ᱯᱩᱨᱟᱹ ᱫᱟᱹᱲ ᱫᱟᱹᱲ ᱛᱮ ᱵᱚᱦᱚᱜ ᱠᱚ ᱦᱟᱹᱥᱩ ᱪᱟᱵᱟ ᱠᱮᱫᱟ᱾ ᱡᱟᱦᱟᱸ ᱠᱟᱱ ᱜᱮ, ᱫᱩᱞᱟᱹᱲ ᱢᱟ ᱥᱟᱹᱨᱤᱭᱮᱱ ᱛᱟᱞᱟᱝᱟ, ᱛᱮᱦᱮᱧᱤᱧ ᱤᱫᱤ ᱩᱛᱟᱹᱨᱮᱫ ᱢᱮᱭᱟ, ᱥᱮᱧ ᱵᱟᱹᱜᱤ ᱦᱚᱴᱚ ᱟᱢᱟ? ᱪᱮᱠᱟᱢ ᱵᱟᱹᱜᱤᱭᱟᱹᱧᱟ? ᱟᱢ ᱦᱚᱧ ᱢᱟᱱᱥᱤᱠ ᱟᱢᱟ, ᱵᱟᱲᱟᱭᱟᱢ ᱥᱮ? ᱤᱫᱤᱧ ᱢᱮ᱾ ᱢᱟᱱᱥᱤᱠ ᱩᱛᱟᱹᱨᱟᱹᱧᱟᱢ ᱵᱟ? ᱢᱟᱱᱥᱤᱠ ᱩᱛᱟᱹᱨ᱾ ᱵᱟᱝ, ᱤᱫᱤ ᱢᱮᱭᱟ᱾ ᱛᱮᱦᱮᱧ ᱫᱚ ᱟᱢ ᱟᱭᱳ ᱡᱩᱫᱤ ᱫᱩᱥᱨᱟ ᱦᱟᱸᱜ ᱤᱧ ᱧᱟᱢᱮᱭᱟ, ᱚᱠᱟ ᱞᱮᱠᱟᱧ ᱢᱮᱛᱟᱭᱟ? ᱩᱱᱤ ᱟᱹᱰᱤ ᱡᱳᱨᱮ ᱨᱟᱹᱜᱤᱭᱟᱹᱧ ᱠᱟᱱ ᱛᱟᱦᱮᱸᱫ᱾ ᱱᱤᱛᱚᱜ ᱤᱧ ᱯᱟᱹᱨᱤᱧ ᱨᱚᱦᱮᱫ ᱨᱩᱣᱟᱹᱲᱮᱭᱟ, ᱥᱮ ᱪᱮᱫ? ᱦᱳᱭ᱾ ᱟᱹᱰᱤ ᱡᱳᱨᱮ ᱢᱤᱛᱟᱹᱧ ᱠᱟᱱᱟᱭ, "ᱠᱷᱟᱰᱤᱭᱟ ᱠᱟᱱᱟᱢ᱾" ᱭᱟ, ᱦᱚᱠ ᱥᱟᱱᱛᱟᱲ ᱢᱤᱫᱴᱟᱝ ᱢᱩᱨᱢᱩ ᱛᱤᱧ ᱤᱧᱟᱜ ᱯᱟᱹᱨᱤᱥ᱾ ᱟᱫᱚ ᱟᱢ ᱫᱚ ᱫᱤᱱ ᱜᱮ ᱤᱧᱟᱜ ᱧᱮᱞᱮᱫ ᱢᱮ, ᱫᱤᱱ ᱜᱮ ᱜᱟᱰᱟ ᱫᱷᱟᱨᱮ ᱜᱮᱢ ᱫᱟᱹᱲᱮᱜᱼᱟ᱾ ᱫᱟᱹᱲᱤᱧ ᱦᱟᱹᱠᱩ ᱥᱟᱵ, ᱰᱷᱚᱸᱜᱟᱧ ᱪᱟᱹᱞᱩᱭᱮᱜᱼᱟ᱾ ᱦᱳᱭ ᱛᱚ᱾ ᱟᱨ ᱯᱟᱴᱟᱧ ᱚᱰᱟᱭᱮᱜᱼᱟ, ᱚᱱᱟ ᱢᱟᱨᱟᱝ ᱢᱟᱨᱟᱝ ᱟᱜ ᱡᱷᱟᱹᱢᱵᱽᱨᱤ ᱠᱚ, ᱚᱱᱟ ᱠᱷᱟᱹᱛᱤᱨ ᱮ ᱞᱟᱹᱭᱮᱜᱼᱟ, ᱱᱩᱭ ᱫᱚ ᱠᱷᱟᱰᱤᱭᱟ ᱠᱟᱱᱟ᱾ ᱠᱷᱟᱰᱤᱭᱟᱭ ᱫᱚᱥ ᱠᱟᱣᱫᱤᱧᱟ᱾ ᱡᱟᱦᱟᱸ ᱠᱟᱱ ᱜᱮ, ᱥᱚᱵᱚᱨᱱᱟᱠᱷᱟ ᱜᱟᱰᱟ ᱨᱮᱞᱟᱝ ᱧᱮᱯᱮᱞᱮᱱᱟ, ᱱᱚᱸᱰᱮ ᱞᱟᱝ ᱨᱚᱯᱚᱲᱮᱱᱟ, ᱫᱩᱞᱟᱹᱲ ᱦᱚᱸ ᱛᱚᱯᱚᱞᱮᱱ ᱛᱟᱞᱟᱝᱟ᱾ ᱟᱢ ᱟᱭᱳ, ᱟᱢ ᱫᱟᱫᱟ ᱠᱚ ᱦᱤᱡᱩᱜ ᱢᱟᱲᱟᱝ ᱨᱮ ᱱᱚᱸᱰᱮ ᱠᱷᱚᱡ ᱫᱚᱞᱟᱝ ᱩᱴᱷᱟᱹᱣ ᱩᱛᱟᱹᱨᱚᱜᱼᱟ ᱟᱞᱮ ᱚᱲᱟᱜ ᱛᱮ᱾ ᱩᱴᱷᱟᱹᱣ ᱩᱛᱟᱹᱨᱚᱜᱼᱟ ᱞᱟᱝ, ᱦᱳᱭ᱾ ᱥᱮ ᱵᱟᱝᱟ? ᱦᱳᱭ᱾ ᱦᱮᱸ?